ᱡᱚᱦᱟᱨ ᱥᱟᱶᱛᱮ ᱨᱚᱲ ᱛᱮᱱᱟᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ᱾ ᱤᱧ ᱜᱮ ᱥᱚᱨᱮᱱ ᱥᱩᱵᱮ᱾ ᱛᱮᱱᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ ᱥᱟᱱᱛᱟᱲ ᱡᱟᱹᱛᱤ ᱠᱚᱣᱟᱜ 100 ᱥᱮᱨᱢᱟ ᱯᱩᱨᱟᱹᱣ ᱚᱞᱪᱤᱠᱤ, ᱢᱤᱥᱚᱱ ᱚᱞᱪᱤᱠᱤ, ᱡᱟᱦᱟᱸ ᱫᱚ 100 ᱥᱮᱨᱢᱟ ᱯᱩᱨᱟᱹᱣ ᱥᱟᱱᱛᱟᱲ ᱡᱟᱹᱛᱤ ᱠᱚ ᱥᱤᱧ ᱪᱟᱸᱫᱚ ᱵᱟᱨᱟᱵᱟᱨᱤ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸ ᱫᱚ ᱥᱟᱱᱛᱟᱲᱤ ᱪᱤᱠᱤ ᱟᱵᱤᱥᱠᱟᱨ ᱦᱚᱴᱚ ᱞᱮᱫ ᱛᱟᱵᱚᱱᱟᱭ, ᱥᱟᱱᱛᱟᱲ ᱡᱟᱹᱛᱤ ᱠᱚ ᱞᱟᱹᱜᱤᱫ ᱡᱮᱱᱚ ᱢᱮᱫ ᱢᱟᱨᱥᱟᱞᱚᱜ ᱢᱟᱠᱚ, ᱢᱤᱫᱴᱮᱱ ᱥᱩᱛᱟᱹᱢ ᱛᱮᱠᱚ ᱛᱚᱞᱚᱜ ᱢᱟ, ᱢᱤᱫ ᱩᱯᱨᱩᱢ ᱛᱟᱦᱮᱱ ᱛᱟᱠᱚ ᱢᱟ ᱥᱟᱱᱛᱟᱲ ᱡᱟᱹᱛᱤ ᱠᱚ, ᱚᱱᱠᱟᱱᱟᱜ ᱢᱤᱫ ᱠᱟᱹᱢᱤ ᱦᱚᱨᱟᱭ ᱥᱟᱵ ᱦᱚᱴᱚ ᱞᱮᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱛᱮᱦᱮᱧ ᱚᱱᱟ 100 ᱥᱮᱨᱢᱟ ᱯᱩᱨᱟᱹᱜ ᱠᱟᱱᱟ ᱟᱨ ᱚᱱᱟ 100 ᱥᱮᱨᱢᱟ ᱯᱩᱨᱟᱹᱣ ᱨᱮᱱᱟᱜ ᱜᱮ ᱢᱤᱫ ᱢᱟᱨᱟᱝ ᱠᱟᱹᱢᱤ ᱦᱚᱨᱟ ᱠᱚ ᱥᱟᱵ ᱠᱟᱫᱟ, ᱡᱟᱦᱟᱸ ᱫᱚ ᱥᱚᱪᱮᱛᱚᱱ ᱥᱤᱠᱠᱷᱤᱛᱚ ᱵᱮᱠᱛᱤ ᱢᱟᱹᱱᱢᱤ ᱠᱚ ᱟᱵᱚᱨᱮᱱ ᱥᱚᱢᱟᱡᱽ ᱨᱮᱱ ᱞᱟᱹᱭ ᱜᱟᱱᱚᱜᱼᱟ ᱥᱟᱱᱛᱟᱲᱤ ᱛᱮ ᱚᱞᱚᱜ ᱯᱟᱲᱦᱟᱣ ᱨᱮᱱᱟᱜ ᱦᱩᱰᱤᱧ ᱠᱷᱚᱱ ᱢᱟᱨᱟᱝ ᱦᱟᱯᱲᱟᱢ ᱥᱟᱱᱟᱢ ᱦᱚᱲ ᱜᱮ ᱱᱤᱭᱟᱹ ᱥᱟᱱᱛᱟᱲᱤ ᱪᱤᱠᱤ ᱛᱮ ᱢᱤᱱᱤᱢᱟᱢ ᱥᱚᱪᱮᱛᱚᱱᱚᱜ ᱢᱟᱠᱚ, ᱥᱮᱪᱮᱫᱚᱜ ᱢᱟᱠᱚ, ᱚᱱᱠᱟᱱᱟᱜ ᱠᱟᱹᱢᱤ ᱦᱚᱨᱟ ᱜᱮ ᱥᱟᱵ ᱠᱟᱱᱟ᱾ ᱡᱟᱦᱟᱸ ᱫᱚ ᱱᱤᱛᱚᱜ ᱜᱩᱨᱵᱟᱲᱤ ᱟᱨ ᱤᱫᱥᱩᱞᱟ ᱨᱮ, ᱡᱟᱦᱟᱸ ᱫᱚ ᱱᱤᱛ ᱫᱤᱥᱟᱹᱭ ᱫᱟᱵᱚᱱ ᱜᱩᱨᱵᱟᱲᱤ ᱨᱮᱱᱟᱜ ᱜᱟᱝᱜᱟᱞ ᱠᱤᱥᱠᱩ ᱴᱷᱟᱶ ᱨᱮ, ᱡᱟᱦᱟᱸ ᱫᱚ ᱩᱱᱤᱭᱟᱜ ᱠᱟᱹᱢᱤ, ᱩᱱᱤᱭᱟᱜ ᱜᱚᱲᱚ ᱛᱮᱜᱮ ᱢᱤᱫ ᱚᱱᱟ ᱥᱟᱱᱛᱟᱲᱤ ᱛᱮ ᱚᱞᱚᱜ ᱯᱟᱲᱦᱟᱣ ᱨᱮᱱᱟᱜ ᱚᱱᱩᱰᱷᱟᱹᱣ ᱠᱟᱹᱢᱤ ᱦᱚᱨᱟ ᱥᱟᱵ ᱠᱟᱱᱟ᱾ ᱟᱨ ᱚᱱᱟ ᱨᱮᱱᱟᱜ ᱢᱟᱨᱟᱝ ᱯᱮᱲᱟ ᱞᱮᱠᱟᱛᱮ ᱱᱮᱣᱛᱟ ᱞᱮᱠᱟᱛᱮ ᱢᱮᱱᱟᱭ ᱛᱟᱵᱚᱱᱟᱭ, ᱡᱟᱦᱟᱸ ᱫᱚ ᱥᱟᱶᱛᱟ ᱫᱚᱨᱚᱫᱤᱭᱟᱹ, ᱥᱚᱢᱟᱡᱽ ᱫᱚᱨᱚᱫᱤᱭᱟᱹ ᱟᱨ ᱥᱤᱠᱠᱷᱤᱛᱚ ᱥᱚᱢᱟᱡᱽ ᱨᱤᱱᱤᱡ ᱢᱤᱫ ᱢᱟᱨᱟᱝ ᱠᱟᱹᱢᱤᱭᱟᱹ ᱠᱟᱱ ᱛᱟᱵᱚᱱᱟᱭ᱾ ᱡᱟᱦᱟᱸ ᱥᱟᱱᱛᱟᱲ ᱠᱚ ᱥᱤᱠᱷᱱᱟᱹᱛᱚᱜ ᱛᱟᱵᱚᱱᱟ, ᱩᱱᱤ ᱜᱮ ᱢᱟᱨᱟᱝ ᱯᱮᱲᱟ ᱞᱮᱠᱟ ᱥᱮᱴᱮᱨ ᱢᱮᱱᱟᱭ ᱰᱚᱠᱴᱚᱨ ᱥᱩᱥᱤᱞ ᱢᱩᱨᱢᱩ᱾ ᱰᱚᱠᱴᱚᱨ ᱥᱩᱥᱤᱞ ᱢᱩᱨᱢᱩ ᱱᱤᱭᱟᱹ ᱠᱟᱹᱢᱤ ᱦᱚᱨᱟ ᱨᱮ ᱜᱚᱲᱚ ᱨᱮ ᱢᱮᱱᱟᱭᱟ᱾ ᱟᱨ ᱚᱱᱟ ᱴᱷᱟᱶ ᱨᱮᱜᱮ ᱰᱚᱠᱴᱚᱨ ᱥᱩᱥᱤᱞ ᱢᱩᱨᱢᱩᱣᱟᱜ ᱛᱤ ᱛᱮᱜᱮ ᱚᱱᱩᱰᱷᱟᱹᱣ ᱮᱱᱟ ᱥᱟᱱᱛᱟᱲᱤ ᱛᱮ ᱯᱚᱴᱷᱚᱱ ᱯᱟᱴᱷᱟᱱ ᱞᱟᱹᱜᱤᱫ᱾ ᱪᱚᱞᱚ ᱱᱤᱛ ᱫᱚ ᱚᱱᱟ ᱴᱷᱟᱶ ᱨᱤᱱᱤᱡ ᱡᱟᱦᱟᱸᱭ ᱜᱟᱝᱜᱟᱞ ᱠᱤᱥᱠᱩ ᱱᱤᱭᱟᱹ ᱤᱫᱤ ᱠᱟᱛᱮ ᱪᱮᱫ ᱮ ᱢᱮᱱ ᱠᱟᱫᱟ, ᱠᱷᱟᱴᱚ ᱢᱟᱪᱷᱟ ᱛᱮᱵᱚᱱ ᱟᱸᱡᱚᱢᱟ᱾ ᱱᱤᱭᱟᱹ ᱯᱚᱨᱮ ᱵᱚᱱ ᱟᱸᱡᱚᱢᱟ ᱡᱟᱦᱟᱸ ᱫᱚ ᱰᱚᱠᱴᱚᱨ ᱥᱩᱥᱤᱞ ᱢᱩᱨᱢᱩ ᱚᱞᱪᱤᱠᱤ ᱥᱟᱱᱛᱟᱲᱤ ᱪᱤᱠᱤ ᱛᱮ ᱯᱚᱴᱷᱚᱱ ᱯᱟᱴᱷᱟᱱ ᱤᱫᱤ ᱠᱟᱛᱮ ᱪᱮᱫ ᱮ ᱢᱮᱱ ᱠᱟᱫᱟ, ᱱᱤᱭᱟᱹ ᱫᱚᱵᱚᱱ ᱟᱸᱡᱚᱢᱟ᱾ ᱪᱚᱞᱚ ᱱᱤᱛ ᱫᱚ᱾ ᱮᱥᱳᱥᱤᱭᱮᱴ ᱯᱨᱚᱯᱷᱮᱥᱚᱨ ᱞᱮᱠᱟᱛᱮ ᱱᱤᱛᱚᱜ ᱫᱚ ᱠᱟᱹᱢᱤᱭᱮᱫᱟᱭ ᱢᱟᱹᱱ ᱥᱩᱥᱤᱞ ᱢᱩᱨᱢᱩ ᱜᱚᱢᱠᱮ᱾ ᱱᱚᱣᱟ ᱥᱠᱩᱞ ᱟᱹᱰᱤ ᱞᱟᱦᱟ ᱥᱮᱨᱢᱟ ᱠᱷᱚᱱ ᱜᱮ ᱪᱟᱞᱟᱜ ᱠᱟᱱ ᱛᱟᱵᱚᱱᱟ, ᱢᱮᱱᱠᱷᱟᱱ ᱱᱟᱣᱟ ᱠᱟᱨᱛᱮ ᱡᱟᱦᱟᱸ ᱩᱭᱦᱟᱹᱨ ᱰᱟᱠᱛᱟᱨ ᱵᱟᱹᱵᱩᱭ ᱩᱭᱦᱟᱹᱨ ᱠᱟᱫᱟᱭ, ᱥᱟᱶᱛᱮ ᱟᱵᱚ ᱥᱟᱱᱟᱢ ᱟᱛᱳ ᱢᱟᱹᱡᱷᱤ ᱜᱚᱰᱮᱛ ᱥᱟᱶᱛᱮ ᱡᱟᱦᱟᱸ ᱩᱭᱦᱟᱹᱨ ᱛᱟᱵᱚᱱ, ᱚᱱᱟ ᱫᱚ ᱦᱩᱭᱩᱜ ᱠᱟᱱᱟ ᱚᱞᱪᱤᱠᱤ᱾ ᱚᱞᱪᱤᱠᱤ ᱜᱩᱨᱩ ᱜᱚᱢᱠᱮᱭ ᱛᱮᱭᱟᱨ ᱦᱚᱴᱚ ᱞᱮᱫᱟᱭ, ᱟᱨ ᱚᱱᱟ ᱚᱞᱪᱤᱠᱤ ᱨᱮᱱᱟᱜ ᱜᱮ ᱛᱮᱦᱮᱧ 2025 ᱥᱟᱞ ᱨᱮ 100 ᱥᱮᱨᱢᱟ ᱯᱩᱨᱟᱹᱜ ᱠᱟᱱᱟ᱾ ᱚᱱᱟ 100 ᱥᱮᱨᱢᱟ ᱯᱩᱨᱟᱹᱣ ᱦᱚᱛᱮ ᱛᱮᱜᱮ ᱛᱮᱦᱮᱧ ᱟᱵᱚ ᱛᱤᱱᱟᱹᱜ ᱜᱟᱱ ᱜᱟᱛᱟᱠ ᱨᱮᱱ ᱥᱟᱱᱛᱟᱲ ᱢᱟᱹᱱᱢᱤ ᱥᱮ ᱛᱤᱱᱟᱹᱜ ᱜᱟᱱ ᱴᱚᱞᱟ ᱨᱮᱱ ᱢᱟᱹᱡᱷᱤ ᱦᱚᱯᱚᱱ ᱠᱚ ᱴᱷᱮᱱ ᱱᱮᱦᱚᱨ ᱟᱨ ᱟᱨᱫᱟᱥ ᱛᱟᱦᱮᱱ ᱠᱟᱱᱟ, ᱚᱞᱪᱤᱠᱤ ᱛᱮ ᱡᱮᱱᱚ ᱚᱞ ᱵᱚᱱ ᱥᱮᱬᱟᱭ ᱢᱟ ᱟᱨ ᱚᱞᱪᱤᱠᱤ ᱛᱮ ᱡᱮᱱᱚ ᱡᱟᱦᱟᱸ ᱛᱤᱥ ᱚᱞᱚᱜ ᱯᱟᱲᱦᱟᱣ ᱵᱚᱱ ᱥᱮᱬᱟᱭ ᱢᱟ᱾ ᱚᱱᱟ ᱦᱚᱛᱮᱡ ᱛᱮ ᱛᱮᱦᱮᱧ ᱟᱵᱚ ᱰᱟᱠᱛᱟᱨ ᱵᱟᱹᱵᱩ ᱵᱚᱱ ᱧᱟᱢ ᱟᱠᱟᱫᱮᱭᱟ, ᱛᱮᱦᱮᱧ ᱟᱵᱚ ᱥᱟᱢᱟᱝ ᱨᱮ ᱥᱮᱴᱮᱨ ᱟᱠᱟᱱᱟᱭ᱾ ᱛᱮᱦᱮᱧ ᱫᱮᱥ ᱫᱤᱥᱚᱢ ᱜᱚᱴᱟ ᱜᱮᱭ ᱠᱟᱹᱢᱤᱭᱮᱫᱟ, ᱦᱩᱜᱽᱞᱤ, ᱵᱚᱨᱫᱷᱚᱢᱟᱱ ᱥᱮ ᱥᱟᱨᱟ ᱯᱚᱥᱪᱤᱢ ᱵᱟᱝᱞᱟ ᱵᱮᱯᱤ ᱱᱚᱣᱟ ᱠᱟᱹᱢᱤ ᱠᱚ ᱪᱟᱞᱟᱜ ᱠᱟᱱᱟ᱾ ᱛᱚ ᱛᱮᱦᱮᱧ ᱢᱤᱫᱴᱮᱱ ᱥᱠᱩᱞ ᱨᱮ ᱠᱷᱟᱱᱤᱠ ᱞᱟᱦᱟ ᱜᱮ, ᱛᱟᱞᱟ ᱜᱷᱚᱱᱴᱟ ᱞᱟᱦᱟ ᱨᱮ ᱥᱠᱩᱞ ᱨᱮᱞᱮ ᱮᱛᱚᱦᱚᱵ ᱦᱚᱴᱚ ᱠᱟᱫᱟ, ᱫᱚ ᱵᱟᱝ, ᱱᱚᱝᱠᱟ ᱪᱟᱞᱟᱜ ᱠᱟᱱ ᱜᱮᱭᱟ, ᱛᱮᱦᱮᱧ ᱦᱚᱸ ᱱᱚᱣᱟ ᱦᱚᱸ ᱪᱟᱞᱟᱜ ᱠᱟᱱᱟ, ᱟᱨᱦᱚᱸ ᱵᱚᱱ ᱮᱛᱚᱦᱚᱵᱟ᱾ ᱛᱚ ᱚᱱᱟ ᱞᱟᱦᱟᱨᱮ ᱟᱵᱚ ᱢᱟᱹᱱᱟᱱ ᱰᱟᱠᱛᱟᱨ ᱡᱮᱦᱮᱛᱩ ᱵᱚᱱ ᱧᱟᱢ ᱟᱠᱟᱫᱮᱭᱟ, ᱰᱟᱠᱛᱟᱨ ᱵᱟᱹᱵᱩ ᱛᱮᱦᱮᱧ ᱟᱵᱚ ᱥᱟᱨᱦᱟᱣ ᱞᱟᱹᱜᱤᱫ ᱛᱮᱦᱮᱧ ᱡᱟᱦᱟᱸ ᱢᱟᱹᱡᱷᱤ ᱵᱟᱵᱟ ᱥᱮ ᱱᱚᱰᱮ ᱨᱮᱱ ᱰᱤ ᱵᱟᱲᱜᱮ ᱨᱮᱱ ᱟᱛᱳ ᱢᱚᱬᱮ ᱦᱚᱲ ᱠᱚ ᱥᱟᱯᱲᱟᱣ ᱟᱠᱟᱫᱟ, ᱚᱱᱟ ᱞᱮᱠᱟ ᱛᱮᱜᱮ ᱱᱤᱛᱚᱜ ᱚᱱᱟ ᱠᱟᱹᱢᱤ ᱵᱚᱱ ᱢᱮᱴᱟᱣ ᱞᱮᱱᱠᱷᱟᱱ ᱜᱮ ᱟᱫᱚ ᱚᱞᱚᱜ ᱯᱟᱲᱦᱟᱣ ᱨᱮᱱᱟᱜ ᱠᱟᱹᱢᱤ ᱥᱮᱫ ᱵᱚᱱ ᱪᱟᱞᱟᱜᱼᱟ᱾ ᱟᱫᱚ ᱱᱤᱛᱚᱜ ᱫᱚ ᱢᱟᱹᱡᱷᱤ ᱵᱟᱵᱟ, ᱟᱵᱚᱨᱮᱱ ᱛᱮᱦᱮᱧ ᱫᱚ ᱥᱚᱵᱷᱟ ᱜᱚᱢᱠᱮ ᱞᱮᱠᱟ ᱛᱮᱜᱮ ᱧᱩᱛᱩᱢᱤᱧ ᱪᱷᱟᱹᱴᱭᱟᱹᱨ ᱠᱮᱫ ᱛᱟᱭᱟ᱾ ᱟᱫᱚ ᱢᱟᱹᱡᱷᱤ ᱵᱟᱵᱟ ᱜᱮ ᱱᱤᱛᱚᱜ ᱫᱚ ᱟᱵᱚᱨᱮᱱ ᱰᱟᱠᱛᱟᱨ ᱵᱟᱹᱵᱩ ᱵᱟᱦᱟ ᱛᱚᱲᱟ ᱛᱚᱯᱟ ᱥᱟᱶᱛᱮ ᱩᱛᱛᱚᱨᱤᱭᱚ ᱟᱨ ᱥᱟᱶᱛᱮ ᱵᱮᱡᱽ ᱦᱚᱨᱚᱜ ᱠᱟᱛᱮ ᱯᱳᱭᱞᱳ ᱵᱚᱱ ᱥᱟᱨᱦᱟᱣᱮᱭᱟ᱾ ᱱᱤᱛᱚᱜ ᱵᱮᱡᱽ ᱚᱪᱚᱜ ᱧᱚᱜ ᱟᱵᱤᱱ, ᱤᱭᱟᱹ ᱫᱩᱞᱟᱹᱲ ᱦᱩᱭᱩᱜ ᱠᱟᱱᱟ᱾ ᱢᱟ, ᱛᱟᱞᱤ ᱛᱮ, ᱤᱭᱟᱹ, ᱛᱟᱞᱟ᱾ ᱩᱛᱛᱚᱨᱤᱭᱚ ᱟᱨ ᱱᱟᱭᱠᱮ ᱵᱟᱵᱟ ᱫᱚ ᱦᱟᱸᱜ ᱟᱹᱵᱤᱱ ᱩᱛᱛᱚᱨᱤᱭᱚ ᱵᱤᱱ ᱦᱚᱨᱚᱜ ᱟᱭᱟ᱾ ᱠᱷᱩᱞᱟᱹᱣ ᱵᱤᱱ, ᱯᱩᱨᱟᱹ ᱠᱷᱩᱞᱟᱹᱣ ᱵᱤᱱ᱾ ᱜᱩᱨᱩ ᱜᱚᱢᱠᱮᱭᱟᱜ 100 ᱥᱮᱨᱢᱟ ᱯᱩᱨᱟᱹᱜ ᱠᱟᱱᱟ᱾ ᱚᱱᱟ ᱫᱚ ᱢᱤᱥᱚᱱ ᱚᱞᱪᱤᱠᱤ ᱧᱩᱛᱩᱢ ᱛᱮᱠᱚ ᱪᱷᱟᱹᱴᱭᱟᱹᱨ ᱟᱠᱟᱫᱟ᱾ ᱡᱮ ᱱᱚᱣᱟ ᱫᱚ ᱦᱩᱭᱩᱜ ᱠᱟᱱᱟ ᱡᱮ ᱮᱱ ᱦᱤᱞᱳᱜ ᱛᱮ, 2025 ᱛᱮ ᱟᱵᱚ ᱯᱨᱚᱛᱛᱮᱠᱴᱤ ᱥᱟᱱᱛᱟᱲ ᱚᱞᱪᱤᱠᱤ ᱥᱮ ᱟᱵᱚᱣᱟᱜ ᱥᱠᱨᱤᱯᱴ ᱛᱮ, ᱡᱟ ᱪᱤᱠᱤ ᱛᱮ ᱚᱞᱚᱜ ᱠᱚᱵᱚᱱ ᱥᱮᱬᱟ ᱫᱟᱲᱮᱭᱟᱜ ᱢᱟ, ᱧᱩᱛᱩᱢ ᱚᱞ ᱠᱚᱵᱚᱱ ᱥᱮᱬᱟ ᱫᱟᱲᱮᱭᱟᱜ ᱢᱟ, ᱱᱚᱣᱟ ᱜᱮ ᱢᱤᱥᱚᱱ ᱚᱞᱪᱤᱠᱤ ᱫᱚ᱾ ᱟᱫᱚ ᱚᱱᱟ ᱫᱤᱥᱟᱹ ᱠᱟᱛᱮ ᱱᱚᱜᱼᱚᱭ ᱚᱞ ᱪᱮᱢᱮᱫ ᱵᱳᱭ ᱱᱚᱰᱮ ᱞᱟᱦᱟ ᱠᱷᱚᱱ ᱜᱮᱯᱮ ᱯᱟᱲᱦᱟᱜ ᱠᱟᱱᱟ, ᱟᱨ ᱮᱱᱛᱮ ᱨᱮᱦᱚᱸ ᱛᱤᱦᱤᱧ ᱡᱟᱦᱟᱸ ᱛᱤᱱᱟᱹᱜ ᱠᱚᱯᱤ ᱟᱹᱜᱩ ᱦᱩᱭ ᱠᱟᱱᱟ, ᱟᱯᱮ ᱠᱚ ᱛᱟᱞᱟᱨᱮ ᱮᱢ ᱦᱩᱭᱩᱜᱼᱟ᱾ ᱥᱟᱶ ᱥᱟᱶᱛᱮ ᱡᱟᱦᱟᱸ ᱮᱴᱟᱜ ᱢᱤᱰᱤᱭᱟᱢ ᱛᱮ, ᱡᱟᱦᱟᱸ ᱵᱟᱝᱞᱟ ᱢᱤᱰᱤᱭᱟᱢ ᱛᱮᱵᱚᱱ ᱯᱟᱲᱦᱟᱜ ᱠᱟᱱᱟ, ᱱᱚᱣᱟ ᱡᱮ ᱱᱚᱰᱮ ᱱᱚᱝᱠᱟ ᱯᱮ ᱮᱨᱮᱧᱡᱽ ᱠᱟᱫᱟ, ᱱᱩᱱᱟᱹᱜ ᱯᱟᱲᱦᱟᱣ ᱥᱳᱱᱟ ᱨᱮᱱᱟᱜ ᱱᱚᱣᱟ ᱡᱮ ᱢᱤᱫᱴᱟᱝ ᱴᱤᱭᱩᱴᱳᱨᱤᱭᱟᱞ ᱦᱩᱭᱩᱜ ᱠᱟᱱᱟ, ᱟᱨ ᱱᱚᱣᱟ ᱫᱚ ᱪᱮᱫ ᱢᱮᱱ ᱠᱟᱛᱮ ᱤᱧ ᱥᱟᱨᱦᱟᱣ ᱯᱮᱭᱟ᱾ ᱟᱨ ᱱᱩᱠᱩ ᱵᱟᱹᱵᱩ ᱢᱟᱹᱭ ᱛᱟᱠᱚ ᱦᱚᱸ ᱥᱟᱶ ᱥᱟᱶᱛᱮ ᱡᱟᱦᱟᱸᱭ ᱯᱮ ᱱᱚᱣᱟ ᱠᱟᱨᱫᱷᱟᱹᱱᱤ ᱯᱮ ᱩᱫᱩᱜ ᱮᱫ ᱛᱟᱵᱚᱱᱟ, ᱡᱮ ᱚᱱᱟ ᱨᱮᱱᱟᱜ ᱵᱷᱟᱥᱟ ᱵᱟᱹᱱᱩᱜ ᱟᱱᱟ᱾ ᱛᱚ ᱡᱚᱛᱚ ᱦᱚᱲ ᱜᱮᱵᱚᱱ ᱵᱟᱲᱟᱭᱟ ᱡᱮ ᱦᱚᱸᱜᱼᱚᱭ ᱡᱮ ᱥᱤᱠᱷᱱᱟᱹᱛ, ᱯᱟᱲᱦᱟᱣ, ᱱᱚᱣᱟ ᱞᱮᱠᱟ ᱫᱚ ᱡᱤᱱᱤᱥ ᱜᱮ ᱱᱚᱣᱟ ᱫᱤᱥᱚᱢ ᱫᱩᱱᱤᱭᱟᱹ ᱨᱮ, ᱥᱚᱢᱟᱡᱽ ᱥᱚᱝᱥᱟᱨ ᱨᱮ ᱵᱟᱹᱱᱩᱜᱼᱟ᱾ ᱱᱚᱣᱟ ᱫᱚ ᱱᱟᱣᱟ ᱢᱮᱫ ᱮ ᱥᱤᱨᱡᱟᱹᱣᱮᱫ ᱞᱮᱠᱟ, ᱡᱮ ᱡᱚᱛᱚ ᱠᱤᱪᱷᱩ ᱵᱚᱱ ᱵᱟᱲᱟᱭ ᱫᱟᱲᱮᱭᱟᱜᱼᱟ᱾ ᱡᱮᱞᱮᱠᱟ ᱱᱮᱛᱟᱨᱟᱜ ᱫᱤᱱ ᱨᱮᱫᱚ ᱡᱮᱞᱮᱠᱟ ᱟᱵᱚ ᱨᱮᱥᱚᱱ ᱠᱷᱚᱱᱟᱜ ᱯᱷᱨᱤ ᱛᱮ, ᱨᱮᱥᱚᱱ ᱠᱷᱚᱱᱟᱜ ᱯᱷᱨᱤ ᱛᱮ, ᱡᱟᱢᱟ ᱯᱮᱱᱴ ᱠᱷᱚᱱᱟᱜ ᱯᱷᱨᱤ ᱛᱮ, ᱡᱩᱛᱟᱹ ᱠᱷᱚᱱᱟᱜ ᱯᱷᱨᱤ ᱛᱮ, ᱥᱟᱭᱠᱮᱞ ᱠᱷᱚᱱᱟᱜ ᱡᱚᱛᱚ ᱵᱚᱱ ᱧᱟᱢ ᱮᱫᱟ᱾ ᱠᱤᱱᱛᱩ ᱱᱚᱜᱼᱚ ᱱᱚᱣᱟ ᱠᱟᱛᱷᱟ ᱫᱚ ᱡᱟᱦᱟᱸᱭ ᱠᱚᱠᱚ ᱮᱢᱟᱵᱚᱱ ᱠᱟᱱᱟ, ᱵᱟᱠᱚ ᱞᱟᱹᱭ ᱮᱫᱟ ᱡᱮ ᱥᱤᱠᱷᱱᱟᱹᱛ ᱯᱷᱨᱤ ᱛᱮᱞᱮ ᱮᱢᱟ ᱯᱮᱭᱟ᱾ ᱥᱤᱠᱷᱱᱟᱹᱛ ᱞᱟᱹᱜᱤᱫ ᱡᱚᱛᱚ ᱠᱤᱪᱷᱩ ᱞᱮ ᱵᱚᱱᱫᱳᱵᱚᱥᱛᱚᱭᱮᱫᱟ᱾ ᱥᱤᱠᱷᱱᱟᱹᱛ ᱞᱟᱹᱜᱤᱫ ᱥᱠᱩᱞ ᱠᱚᱞᱮᱡᱽ ᱵᱟᱹᱲᱛᱤ ᱞᱮ ᱠᱷᱩᱞᱟᱹᱣᱟ, ᱥᱤᱠᱷᱱᱟᱹᱛ ᱞᱟᱹᱜᱤᱫ ᱦᱳᱥᱴᱮᱞ ᱞᱮ ᱠᱷᱩᱞᱟᱹᱣᱟ, ᱥᱤᱠᱷᱱᱟᱹᱛ ᱞᱟᱹᱜᱤᱫ ᱠᱚᱞᱮᱡᱽ ᱞᱮ ᱠᱷᱩᱞᱟᱹᱣᱟ, ᱱᱚᱣᱟ ᱫᱚ ᱵᱟᱠᱚ ᱞᱟᱹᱭᱟ᱾ ᱠᱟᱨᱚᱱ ᱱᱚᱣᱟ ᱫᱚ ᱱᱚᱝᱠᱟᱱ ᱡᱤᱱᱤᱥ ᱠᱟᱱᱟ, ᱡᱮ ᱦᱤᱞᱳᱜ ᱥᱤᱠᱷᱱᱟᱹᱛ ᱵᱚᱱ ᱧᱟᱢᱟ, ᱵᱟᱹᱠᱤ ᱡᱤᱱᱤᱥ ᱫᱚ ᱟᱡ ᱟᱡ ᱛᱮᱜᱮ ᱦᱤᱡᱩᱜᱼᱟ᱾ ᱟᱫᱚ ᱱᱚᱣᱟ ᱫᱚ ᱪᱮᱫ ᱞᱮᱠᱟ? ᱱᱚᱣᱟ ᱫᱚ ᱢᱤᱫᱴᱟᱝ ᱟᱵᱚ ᱱᱤᱡᱮᱨᱟᱜ ᱡᱟᱸᱜᱟ ᱛᱮ ᱟᱞᱚᱵᱚᱱ ᱛᱤᱸᱜᱩ ᱫᱟᱲᱮᱭᱟᱜ ᱞᱮᱠᱟ, ᱚᱱᱟ ᱥᱤᱠᱷᱱᱟᱹᱛ ᱫᱚᱠᱚ ᱠᱚᱢ ᱤᱫᱤᱭᱮᱫᱟ ᱟᱨ ᱵᱟᱹᱠᱤ ᱫᱚᱠᱚ ᱵᱮᱥᱤᱭᱮᱫᱟ᱾ ᱛᱟᱨ ᱢᱟᱱᱮ ᱢᱤᱫᱴᱟᱝ ᱜᱤᱫᱽᱨᱟᱹ ᱪᱮᱫ ᱞᱮᱠᱟ ᱪᱟᱪᱳ ᱰᱤᱰᱤ ᱥᱟᱵ ᱥᱟᱵ ᱛᱮᱵᱚᱱ ᱤᱭᱟᱹᱭ ᱠᱟᱱᱟ, ᱟᱫᱚ ᱫᱤᱱᱟᱹᱢ ᱜᱮ ᱡᱩᱫᱤ ᱥᱟᱵ ᱠᱟᱛᱮᱢ ᱪᱟᱪᱳ ᱰᱤᱰᱤ ᱤᱫᱤᱭᱮᱭᱟ, ᱛᱟᱦᱚᱞᱮ ᱩᱱᱤ ᱫᱚ ᱟᱡ ᱛᱮᱫᱚ ᱛᱟᱲᱟᱢ ᱫᱚ ᱵᱟᱭ ᱥᱮᱬᱟᱭᱟ᱾ ᱥᱤᱠᱷᱱᱟᱹᱛ ᱫᱚ ᱦᱩᱭᱩᱜ ᱠᱟᱱᱟ ᱚᱱᱠᱟᱱᱟᱜ ᱡᱤᱱᱤᱥ, ᱡᱟᱦᱟᱸ ᱫᱚ ᱚᱠᱚᱭ ᱦᱚᱸ ᱪᱟᱪᱳ ᱦᱚᱸ ᱵᱟᱝ ᱦᱩᱭᱩᱜᱼᱟ ᱟᱨ ᱥᱟᱵ ᱦᱚᱸ ᱵᱟᱝ ᱦᱩᱭᱩᱜᱼᱟ᱾ ᱱᱤᱡᱮ ᱛᱮᱜᱮ ᱱᱤᱡᱮᱨᱟᱜ ᱰᱟᱦᱟᱨ, ᱡᱤᱭᱚᱱ ᱰᱟᱦᱟᱨ, ᱱᱚᱣᱟ ᱵᱚᱱ ᱥᱤᱠᱷᱱᱟᱹᱛ ᱫᱟᱲᱮᱭᱟᱜᱼᱟ᱾ ᱡᱮᱨᱚᱠᱚᱢ ᱟᱞᱮ ᱦᱚᱸ ᱨᱮᱸᱜᱮᱡ ᱚᱲᱟᱜ ᱠᱷᱚᱱᱟᱜ ᱱᱤᱛᱚᱜ ᱡᱟᱦᱟᱸᱭ ᱠᱚᱞᱮ ᱯᱟᱲᱦᱟᱣ ᱠᱟᱱᱟ, ᱡᱟᱦᱟᱸᱭ ᱠᱚᱵᱚᱱ ᱯᱟᱲᱦᱟᱣ ᱠᱟᱱᱟ, ᱪᱟᱹᱠᱨᱤ ᱵᱟᱹᱠᱨᱤᱭ ᱫᱟᱵᱚᱱ, ᱛᱟᱦᱚᱞᱮ ᱢᱤᱫᱴᱟᱝ ᱚᱲᱟᱜ ᱨᱮ, ᱢᱤᱫᱴᱟᱝ ᱨᱮᱸᱜᱮᱡ ᱚᱲᱟᱜ ᱠᱷᱚᱱᱟᱜ, ᱢᱟᱱᱮ ᱟᱞᱮ ᱚᱲᱟᱜ ᱫᱚ ᱱᱚᱝᱠᱟ ᱛᱟᱦᱮᱸ ᱠᱟᱱᱟ, ᱮᱠᱫᱚᱢ ᱵᱷᱩᱜᱟᱹᱜ ᱵᱷᱩᱜᱟᱹᱜ ᱚᱲᱟᱜ, ᱜᱤᱛᱤᱡ ᱠᱟᱛᱮ ᱡᱮ ᱤᱯᱤᱞ ᱠᱚ ᱧᱮᱧᱟᱢᱚᱜ ᱛᱟᱦᱮᱸᱫ, ᱴᱷᱤᱠ ᱟᱪᱷᱮ? ᱛᱟᱦᱚᱞᱮ ᱮᱠᱫᱚᱢ ᱨᱟᱹᱯᱩᱫ ᱨᱟᱹᱯᱩᱫ ᱚᱲᱟᱜ, ᱴᱷᱤᱠ ᱟᱪᱷᱮ? ᱟᱨ ᱫᱟᱜ ᱫᱤᱱ ᱡᱚᱠᱷᱚᱱᱮ ᱫᱟᱜᱽ ᱛᱟᱦᱮᱸᱫ, ᱡᱚᱠᱷᱚᱱᱮ ᱫᱟᱜᱽ ᱛᱟᱦᱮᱸᱫ, ᱟᱫᱚ ᱩᱱᱫᱚ ᱜᱚᱜᱚᱭ ᱢᱮᱱ ᱛᱟᱦᱮᱸᱫ, "ᱚᱸᱰᱮ, ᱚᱸᱰᱮ ᱪᱮᱞᱟᱝ ᱟᱛᱟᱝ ᱢᱮ, ᱫᱟᱜ ᱡᱚᱨᱚᱜ ᱠᱟᱱᱟ, ᱦᱟᱸᱰᱮ ᱛᱷᱟᱹᱨᱤ ᱟᱛᱟᱝ ᱢᱮ, ᱱᱟᱰᱮ ᱵᱟᱹᱴᱤ ᱟᱛᱟᱝ ᱢᱮ", ᱱᱚᱝᱠᱟ ᱚᱲᱟᱜ ᱠᱷᱚᱱᱮ ᱦᱮᱡ ᱟᱠᱟᱱᱟ᱾ ᱟᱫᱚ ᱚᱱᱠᱟ ᱚᱲᱟᱜ ᱠᱷᱚᱱᱟᱜ ᱦᱮᱡ ᱠᱟᱛᱮ ᱱᱤᱛᱚᱜ ᱫᱚ ᱜᱟᱹᱲᱤ ᱵᱟᱹᱲᱤ, ᱚᱲᱟᱜ ᱫᱩᱣᱟᱹᱨ, ᱡᱚᱛᱚ ᱠᱤᱪᱷᱩ ᱦᱩᱭᱱᱟ᱾ ᱪᱮᱫ ᱵᱟᱵᱚᱫ ᱛᱮ, ᱪᱮᱫ ᱦᱚᱛᱮᱡ ᱛᱮ? ᱥᱤᱠᱷᱱᱟᱹᱛ᱾ ᱱᱚᱜᱼᱚᱭ ᱡᱮᱧ ᱯᱚᱲᱟᱥᱩᱱᱟ ᱠᱮᱫᱟ, ᱱᱚᱜᱼᱚᱭ ᱡᱮᱧ ᱯᱟᱲᱦᱟᱣ ᱮᱱᱟ, ᱦᱮᱸ, ᱱᱚᱜᱼᱚᱭ ᱡᱮ ᱯᱟᱲᱦᱟᱣ ᱠᱟᱛᱮ ᱱᱩᱱ ᱢᱟᱨᱟᱝ ᱤᱧ ᱦᱚᱲ ᱮᱱᱟ, ᱛᱟᱦᱞᱮ ᱟᱵᱚᱨᱮᱱ ᱟᱭᱳ ᱵᱟᱵᱟ ᱟᱹᱰᱤ ᱦᱚᱲ ᱨᱮᱱ ᱜᱮ ᱱᱤᱛᱚᱜ ᱪᱮᱫ ᱢᱟᱴᱷ ᱨᱮᱠᱚ ᱠᱟᱹᱢᱤ ᱠᱟᱱᱟ, ᱛᱤᱱᱟᱹᱜ ᱠᱚ ᱨᱳᱡᱽᱜᱟᱨ ᱮᱫᱟ? 100 ᱴᱟᱠᱟ, 150 ᱴᱟᱠᱟ, 200 ᱴᱟᱠᱟ, 500 ᱴᱟᱠᱟ, ᱱᱚᱝᱠᱟ ᱠᱚ ᱨᱳᱡᱽᱜᱟᱨ ᱮᱫᱟ᱾ ᱛᱚ ᱟᱨ ᱪᱟᱹᱠᱨᱤ ᱨᱮᱱᱟᱜ ᱨᱳᱡᱽᱜᱟᱨ ᱫᱚ ᱥᱚ ᱛᱮᱫᱚ ᱵᱟᱝ, ᱦᱟᱡᱟᱨ ᱠᱟᱱᱟ᱾ ᱛᱟᱦᱞᱮ ᱡᱚᱛᱚ ᱦᱚᱲ ᱵᱷᱟᱜᱮ ᱴᱷᱤᱠ ᱵᱚᱱ ᱯᱟᱲᱦᱟᱜ ᱢᱟ, ᱵᱷᱟᱜᱮ ᱴᱷᱤᱠ ᱵᱚᱱ ᱦᱚᱲᱚᱜᱼᱟ᱾ ᱱᱚᱰᱮ ᱢᱟᱹᱭ ᱜᱤᱫᱽᱨᱟᱹ ᱜᱮ ᱵᱮᱥᱤᱧ ᱧᱮᱞᱮᱫ ᱯᱮᱭᱟ, ᱛᱚ ᱢᱟᱹᱭ ᱜᱤᱫᱽᱨᱟᱹ ᱛᱟᱠᱚ ᱪᱮᱫ ᱦᱩᱭᱩᱜᱼᱟ? ᱢᱤᱫᱴᱟᱝ ᱟᱵᱚᱣᱟᱜ ᱡᱟᱦᱟᱸ ᱨᱮᱜᱮ ᱪᱟᱞᱟᱜ, ᱡᱟᱦᱟᱸ ᱨᱮᱜᱮ ᱥᱚᱝᱥᱟᱨ, ᱟᱛᱛᱚᱢᱚᱨᱡᱟᱫᱟ ᱵᱳᱫᱷ, ᱚᱸᱰᱮᱱᱟᱜ ᱢᱟᱱ ᱥᱚᱱᱢᱟᱱ, ᱚᱱᱟ ᱟᱛᱳ ᱨᱮ, ᱡᱟᱦᱟᱸ ᱟᱛᱳ ᱨᱮ ᱡᱟᱶᱟᱭ ᱮᱭᱟ ᱵᱚᱱ, ᱠᱤᱢᱤᱱ ᱠᱟᱛᱮ ᱪᱟᱞᱟᱜᱼᱟ, ᱚᱸᱰᱮ ᱩᱱᱤᱭᱟᱜ ᱢᱟᱱ ᱥᱚᱱᱢᱟᱱ ᱟᱹᱰᱤ ᱩᱛᱟᱹᱨ᱾ ᱡᱮᱢᱚᱱ ᱮᱨᱮᱞ ᱠᱩᱲᱤ ᱠᱚᱠᱚ ᱛᱟᱦᱮᱱ ᱠᱷᱟᱱ ᱠᱚ ᱞᱟᱹᱭᱟ, "ᱵᱟᱲᱟᱭᱟᱯᱮ ᱛᱚ, ᱟᱞᱮ ᱵᱟᱹᱦᱩ ᱫᱚ ᱮᱠᱫᱚᱢ BA ᱯᱟᱥ ᱠᱟᱱᱟᱭ, MA ᱯᱟᱥ ᱠᱟᱱᱟᱭ᱾" ᱦᱚᱲ ᱠᱚᱠᱚ ᱨᱚᱲᱟ ᱵᱩᱡᱽ ᱥᱩᱡᱽ ᱠᱟᱛᱮ, ᱵᱟᱠᱚ ᱨᱚᱲ ᱯᱟᱨᱚᱢ ᱢᱮᱭᱟ᱾ ᱦᱮᱸ, ᱡᱮ ᱩᱱᱤ ᱫᱚ ᱥᱤᱠᱷᱱᱟᱹᱛ ᱟᱹᱱᱤᱡ ᱦᱚᱲ ᱠᱟᱱᱟᱭ, ᱮᱠᱫᱚᱢ ᱤᱭᱟᱹ ᱠᱟᱛᱮ᱾ ᱡᱟᱦᱟᱸᱭ ᱠᱚ ᱫᱚᱨᱠᱷᱟᱥᱛᱚ ᱚᱞᱮ, "ᱵᱟᱹᱦᱩ, ᱠᱟᱹᱴᱤᱡ ᱫᱚᱨᱠᱷᱟᱥᱛᱚ ᱚᱞ ᱜᱚᱫ ᱟᱞᱮ ᱵᱮᱱ, ᱱᱚᱣᱟ ᱨᱮ ᱞᱟᱜᱟᱜ ᱠᱟᱱᱟ, ᱯᱚᱧᱪᱟᱭᱮᱛ ᱨᱮ ᱞᱟᱜᱟᱜ ᱠᱟᱱᱟ, ᱦᱟᱸᱰᱮ ᱞᱟᱜᱟᱜ ᱠᱟᱱᱟ᱾" ᱦᱮᱸ, ᱛᱟᱦᱞᱮ ᱟᱨ ᱩᱱᱤ ᱨᱮᱱ ᱡᱟᱦᱟᱸᱭ ᱜᱤᱫᱽᱨᱟᱹ ᱠᱚ ᱛᱟᱦᱮᱱᱟ, ᱩᱱᱤ ᱟᱭᱳ ᱨᱮᱱ ᱡᱟᱦᱟᱸᱭ ᱜᱤᱫᱽᱨᱟᱹ ᱠᱚ ᱛᱟᱦᱮᱱᱟ, ᱡᱟᱦᱟᱸᱭ ᱜᱚᱜᱚ ᱫᱚ ᱥᱤᱠᱷᱱᱟᱹᱛ ᱛᱟᱹᱱᱤᱡ ᱠᱟᱱᱟᱭ, ᱩᱱᱤ ᱨᱮᱱ ᱜᱤᱫᱽᱨᱟᱹ ᱫᱚ ᱛᱤᱥ ᱦᱚᱸ ᱵᱟᱝ ᱥᱤᱠᱷᱱᱟᱹᱛ ᱛᱮᱫᱚ ᱵᱟᱠᱚ ᱛᱟᱦᱮᱱᱟ᱾ ᱦᱮᱸ ᱵᱟᱝ ᱥᱮ? ᱞᱟᱹᱭᱟᱠᱚ, ᱫᱤᱠᱩ ᱛᱮ ᱵᱟᱠᱚ ᱞᱟᱹᱭᱟ, "ᱥᱟᱠᱠᱷᱚᱨ ᱢᱟᱭᱮᱨ ᱥᱚᱱᱛᱟᱱ ᱠᱚᱠᱷᱚᱱᱳ ᱱᱤᱨᱚᱠᱠᱷᱚᱨ ᱦᱚᱭ ᱱᱟ᱾" ᱟᱨ ᱵᱟᱵᱟ ᱥᱟᱦᱮᱵᱽ ᱟᱢᱵᱮᱫᱠᱚᱨᱟᱜ ᱧᱩᱛᱩᱢ ᱯᱮ ᱟᱸᱡᱚᱢ ᱠᱟᱫᱟ? ᱩᱱᱤ ᱫᱚ ᱱᱚᱣᱟ ᱫᱤᱥᱚᱢ ᱨᱮ ᱟᱹᱰᱤ ᱨᱮᱸᱜᱮᱡ ᱚᱲᱟᱜ ᱠᱷᱚᱱᱟᱜ ᱢᱤᱫᱴᱟᱝ ᱥᱠᱩᱞ ᱨᱮ ᱯᱟᱲᱦᱟᱣ ᱨᱮᱱᱟᱜ ᱫᱟᱣ ᱮ ᱧᱟᱢ ᱞᱮᱫᱟ᱾ ᱩᱱ ᱥᱚᱢᱚᱭ ᱫᱚ ᱞᱟᱛᱟᱨ ᱜᱟᱛᱟᱠ ᱨᱮᱱ ᱦᱚᱲ ᱫᱚ ᱯᱟᱲᱦᱟᱣ ᱨᱮᱱᱟᱜ ᱫᱟᱣ ᱵᱟᱠᱚ ᱧᱟᱢ ᱛᱟᱦᱮᱸᱫ᱾ ᱟᱵᱚ ᱢᱤᱫ ᱛᱚ ᱵᱟᱝ ᱜᱮᱵᱚᱱ ᱧᱟᱢ ᱛᱟᱦᱮᱸᱫ᱾ ᱟᱵᱚ ᱟᱹᱫᱤᱵᱟᱹᱥᱤ ᱫᱚ ᱟᱨᱚ ᱟᱹᱰᱤ ᱛᱟᱭᱚᱢ ᱨᱮ᱾ ᱛᱟᱦᱞᱮ ᱩᱱᱠᱩ ᱵᱟᱠᱚ ᱧᱟᱢ ᱛᱟᱦᱮᱸᱫ᱾ ᱛᱚ ᱟᱡ ᱵᱟᱵᱟ ᱢᱤᱫᱴᱟᱝ ᱚᱱᱟ ᱟᱨᱢᱤ ᱨᱮ ᱠᱟᱹᱢᱤ ᱛᱟᱦᱮᱸᱫ, ᱥᱩᱵᱮᱫᱟᱨ ᱮ ᱛᱟᱦᱮᱸ ᱠᱟᱱᱟ, ᱠᱟᱹᱴᱤᱡ ᱧᱩᱛᱩᱢᱟᱱ ᱦᱚᱲ ᱠᱟᱱᱟ᱾ ᱟᱫᱚ ᱩᱱᱤ ᱨᱮᱱ ᱜᱤᱫᱽᱨᱟᱹ ᱫᱚ ᱪᱟᱱᱥ ᱠᱚ ᱮᱢᱟᱫᱮᱭᱟ᱾ ᱢᱮᱱᱠᱷᱟᱱ ᱱᱮᱛᱟᱨ ᱡᱟᱦᱟᱸ ᱵᱚ ᱢᱮᱛᱟ ᱠᱚ ᱠᱟᱱᱟ, ᱩᱱᱤ ᱫᱚ ᱞᱟᱛᱟᱨ ᱜᱟᱛᱟᱠ ᱨᱮᱱ ᱠᱟᱱᱟᱭ, OBC community ᱨᱮᱱ ᱦᱚᱲ ᱠᱟᱱᱟ ᱠᱚ᱾ ᱟᱫᱚ ᱱᱚᱝᱠᱟ ᱡᱚᱠᱷᱚᱱ ᱥᱠᱩᱞ ᱨᱮ ᱪᱟᱞᱟᱜ ᱛᱟᱦᱮᱸᱫ, ᱥᱠᱩᱞ ᱨᱮ ᱡᱚᱠᱷᱚᱱᱮ ᱪᱟᱞᱟᱜ ᱛᱟᱦᱮᱸᱫ, ᱟᱫᱚ ᱩᱱᱤ ᱫᱚᱠᱚ ᱢᱮᱛᱟᱭ ᱛᱟᱦᱮᱸᱫ, "ᱟᱯᱮ ᱡᱮᱢᱚᱱ ᱵᱷᱤᱛᱤᱨ ᱨᱮᱯᱮ ᱫᱩᱲᱩᱵ ᱠᱟᱱᱟ ᱥᱮ", ᱟᱫᱚ ᱩᱱᱤ ᱫᱚ ᱦᱟᱱᱟ ᱜᱟᱱᱟᱰᱤ ᱨᱮᱠᱚ ᱫᱩᱲᱩᱵ ᱠᱟᱭ ᱛᱟᱦᱮᱸᱫ᱾ ᱟᱨ ᱦᱚᱸᱜᱼᱚᱭ ᱡᱮ ᱫᱟᱜ ᱟᱯᱮ ᱫᱚᱯᱮ ᱤᱭᱟᱹ ᱞᱮᱱᱠᱷᱟᱱ ᱜᱮ ᱫᱟᱜ ᱢᱮᱱᱟᱜᱼᱟ, ᱫᱟᱜ ᱵᱚᱱ ᱧᱩᱭᱫᱟ, ᱩᱱᱤ ᱫᱚ ᱫᱟᱜ ᱱᱚᱣᱟ ᱥᱟᱵ ᱨᱮᱱᱟᱜ ᱚᱫᱷᱤᱠᱟᱨ ᱦᱚᱸ ᱵᱟᱝ ᱛᱟᱦᱮᱸ ᱠᱟᱱ ᱛᱟᱭᱟ᱾ ᱫᱟᱜ ᱛᱮᱛᱟᱝ ᱞᱮᱠᱷᱟᱱ ᱩᱱᱤ ᱫᱚ ᱦᱟᱸᱜ ᱱᱚᱝᱠᱟ ᱦᱟᱸ ᱠᱟᱜ ᱪᱮᱛᱟᱱ ᱥᱮᱫ, ᱢᱟᱱᱮ ᱩᱱᱠᱩ ᱯᱤᱭᱚᱱ ᱴᱤᱭᱚᱱ ᱠᱟᱹᱴᱤᱡ ᱠᱚ ᱫᱩᱞᱟᱭ ᱛᱟᱦᱮᱸᱫ᱾ ᱱᱚᱣᱟ ᱥᱟᱵ ᱨᱮᱱᱟᱜ ᱦᱚᱸ ᱚᱫᱷᱤᱠᱟᱨ ᱵᱟᱝ ᱛᱟᱦᱮᱸ᱾ ᱛᱚ ᱱᱚᱝᱠᱟᱱ ᱢᱤᱫᱴᱟᱝ ᱦᱚᱲ ᱟᱹᱰᱤ ᱠᱚᱥᱴᱚ ᱠᱟᱛᱮ ᱮᱢᱚᱱᱮ ᱨᱟᱹᱜᱤᱭᱮᱱᱟ, ᱞᱟᱹᱭᱫᱟ, "ᱱᱚᱣᱟ ᱯᱟᱲᱦᱟᱣ ᱛᱮᱜᱮ ᱱᱩᱠᱩ ᱫᱚᱧ ᱦᱟᱨᱟᱣ ᱠᱚᱣᱟ᱾" ᱮᱢᱚᱱᱮ ᱯᱟᱲᱦᱟᱣᱮᱱᱟ, ᱮᱢᱚᱱᱮ ᱯᱟᱲᱦᱟᱣᱮᱱᱟ ᱡᱮ ᱫᱮᱥ ᱵᱤᱫᱮᱥ, ᱟᱢᱮᱨᱤᱠᱟ, ᱞᱚᱱᱰᱚᱱ, ᱜᱚᱴᱟ ᱫᱤᱥᱚᱢ ᱨᱮᱱᱟᱜ ᱰᱤᱜᱽᱨᱤ, ᱜᱚᱴᱟ ᱫᱤᱥᱚᱢ ᱨᱮᱱᱟᱜ ᱯᱟᱲᱦᱟᱣ ᱛᱤᱱᱟᱹᱜ ᱢᱮᱱᱟᱜᱼᱟ, ᱡᱚᱛᱚᱭ ᱯᱟᱲᱦᱟᱣ ᱯᱩᱨᱟᱹᱣ ᱠᱮᱫᱟ᱾ ᱩᱱ ᱥᱚᱢᱚᱭ ᱟᱵᱚᱣᱟᱜ ᱵᱷᱟᱨᱚᱛ ᱫᱤᱥᱚᱢ ᱡᱚᱠᱷᱚᱱ ᱥᱟᱫᱷᱤᱱᱚᱜ ᱠᱟᱱᱟ, ᱩᱱ ᱥᱚᱢᱚᱭ ᱞᱟᱹᱭ ᱫᱟᱠᱚ ᱪᱮᱛᱟᱱ ᱜᱟᱛᱟᱠ ᱨᱮᱱ ᱦᱚᱲ, ᱵᱟᱢᱲᱮ ᱦᱚᱲ ᱠᱚ ᱵᱤᱥᱮᱥ ᱠᱟᱛᱮ, ᱢᱮᱱ ᱫᱟᱠᱚ, "ᱱᱚᱣᱟ ᱫᱤᱥᱚᱢ ᱵᱚᱱ ᱥᱟᱫᱷᱤᱱᱚᱜ ᱠᱟᱱᱟ, ᱪᱮᱫ ᱞᱮᱠᱟ ᱠᱟᱛᱮ ᱪᱟᱞᱟᱜᱼᱟ, ᱥᱚᱝᱵᱤᱫᱷᱟᱱ ᱚᱠᱚᱭ ᱚᱞᱟᱭ?" ᱛᱟᱦᱞᱮ ᱵᱟᱵᱟ ᱥᱟᱦᱮᱵᱽ ᱩᱱᱠᱩ ᱤᱝᱨᱮᱡᱽ, ᱞᱚᱱᱰᱚᱱ ᱠᱚ ᱪᱟᱞᱟᱣ ᱮᱱᱟ, ᱤᱝᱨᱮᱡᱽ ᱠᱚᱴᱷᱮᱱ᱾ ᱞᱟᱹᱭ ᱫᱟᱠᱚ, "ᱢᱤᱫᱴᱟᱝ ᱥᱚᱝᱵᱤᱫᱷᱟᱱ ᱚᱠᱚᱭ ᱚᱞ ᱠᱟᱛᱟᱞᱮᱭᱟᱭ, ᱢᱤᱫᱴᱟᱝ ᱦᱚᱲ ᱧᱟᱢ ᱟᱞᱮ ᱯᱮ᱾" ᱟᱫᱚ ᱞᱟᱹᱭ ᱫᱟ, "ᱟᱯᱮ ᱫᱤᱥᱚᱢ ᱨᱮᱜᱮ ᱢᱤᱫ ᱦᱚᱲ ᱢᱮᱱᱟᱭ ᱫᱚ, ᱛᱟᱦᱞᱮ ᱦᱟᱹᱱᱤ ᱡᱟᱦᱟᱸᱭ ᱵᱟᱠᱚ ᱯᱟᱲᱦᱟᱣ ᱦᱚᱪᱚᱣᱟᱭ ᱛᱟᱦᱮᱸᱫ, ᱩᱱᱤ ᱦᱚᱲ ᱜᱮ ᱥᱟᱵ ᱦᱩᱭᱮᱱ ᱛᱟᱠᱚᱣᱟ, ᱟᱢ ᱜᱮ ᱚᱞ ᱢᱮ᱾" ᱚᱱᱟᱛᱮ ᱥᱚᱝᱵᱤᱫᱷᱟᱱ ᱨᱮᱱ ᱨᱚᱪᱚᱱᱟ ᱫᱚ ᱚᱠᱚᱭ ᱠᱟᱱᱟᱭ? ᱵᱤ ᱟᱨ ᱟᱢᱵᱮᱫᱠᱚᱨ ᱠᱟᱱᱟᱭ, ᱦᱮᱸ ᱥᱮ ᱵᱟᱝ? ᱵᱟᱵᱟ ᱥᱟᱦᱮᱵᱽ ᱟᱢᱵᱮᱫᱠᱚᱨ ᱠᱟᱱᱟᱭ᱾ ᱛᱚ ᱱᱩᱭ ᱫᱚ ᱯᱟᱲᱦᱟᱣ ᱛᱮᱜᱮ ᱮᱢᱚᱱ ᱡᱳᱜᱽᱜᱚ ᱡᱚᱵᱟᱵᱮ ᱮᱢ ᱠᱮᱫᱟ ᱡᱮ ᱡᱟᱦᱟᱸ ᱪᱮᱛᱟᱱ ᱜᱟᱛᱟᱠ ᱨᱮᱱ ᱦᱚᱲ ᱟᱭᱟᱜ ᱠᱟᱛᱷᱟ ᱢᱟᱱᱟᱣ ᱵᱟᱛᱟᱣ ᱛᱮᱠᱚ ᱵᱟᱫᱽᱫᱷᱚᱭᱮᱱᱟ᱾